ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮᱭᱟᱜ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱮᱱᱥᱤᱭᱮᱱᱴ ᱥᱟᱱᱛᱟᱞᱤ ᱞᱤᱴᱟᱨᱮᱪᱟᱨ ᱠᱷᱚᱱ ᱠᱚᱥᱪᱮᱱ ᱮᱱᱰ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, 1854 ᱥᱮᱨᱢᱟ ᱠᱷᱚᱱ ᱞᱟᱦᱟ ᱥᱟᱱᱛᱟᱲᱤ ᱥᱟᱶᱦᱮᱫ ᱨᱮᱭᱟᱜ ᱧᱩᱛᱩᱢ ᱚᱞ ᱢᱮ᱾ ᱛᱮᱞᱟ, ᱟᱹᱫ ᱱᱟᱝ ᱥᱟᱶᱦᱮᱫ ᱥᱮ ᱦᱚᱲ ᱚᱵᱚᱛᱟᱨ᱾ ᱫᱚᱥᱟᱨᱟᱜ ᱫᱚ, ᱦᱚᱲ ᱠᱟᱹᱦᱱᱤ ᱠᱚ ᱯᱩᱛᱷᱤ ᱫᱚ ᱚᱠᱚᱭᱟᱜ ᱛᱩᱢᱟᱹᱞ ᱯᱩᱛᱷᱤ ᱠᱟᱱᱟ? ᱛᱮᱞᱟ, ᱨᱮᱵᱷᱟᱨᱮᱱᱰ ᱯᱤ ᱳ ᱵᱳᱰᱤᱝᱟᱜ᱾ ᱫᱚᱝ ᱫᱚ ᱚᱠᱟ ᱚᱠᱛᱚ ᱠᱚᱨᱮ ᱠᱚ ᱥᱮᱨᱮᱧᱟ? ᱛᱮᱞᱟ, ᱪᱷᱟᱹᱴᱭᱟᱹᱨ, ᱵᱟᱯᱞᱟ ᱟᱨ ᱵᱷᱟᱸᱰᱟᱱ ᱠᱚᱨᱮ ᱠᱚ ᱥᱮᱨᱮᱧᱟ᱾ ᱥᱚᱦᱨᱟᱭ ᱯᱚᱨᱚᱵᱽ ᱨᱮᱭᱟᱜ ᱢᱩᱪᱟᱹᱫ ᱢᱟᱦᱟ ᱫᱚ ᱪᱮᱫ ᱠᱚ ᱢᱮᱛᱟᱜᱼᱟ? ᱛᱮᱞᱟ, ᱥᱟᱢᱟᱞᱮ ᱢᱟᱦᱟ᱾ ᱠᱟᱹᱥᱤ ᱜᱮᱞᱮ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱛᱮᱞᱟ, ᱜᱚᱱᱚᱝ ᱢᱤᱦᱩ᱾ ᱱᱮᱠᱥᱴ ᱠᱩᱠᱞᱤ, ᱵᱟᱦᱟ ᱵᱚᱸᱜᱟ ᱨᱮᱫᱚ ᱪᱮᱫ ᱪᱮᱫ ᱵᱟᱦᱟ ᱠᱚ ᱵᱚᱸᱜᱟᱭᱟ? ᱛᱮᱞᱟ, ᱥᱟᱨᱡᱚᱢ ᱟᱨ ᱢᱟᱛᱠᱚᱢ ᱵᱟᱦᱟ᱾ ᱠᱩᱫᱩᱢ ᱨᱮ ᱠᱩᱲᱤᱫ ᱠᱩᱲᱤᱫ ᱢᱤᱫᱴᱟᱝ ᱯᱩᱸᱰ ᱵᱚᱫᱟ ᱦᱮᱸᱫᱮ ᱫᱚᱜᱷᱟ ᱛᱮᱠᱚ ᱛᱚᱞ ᱠᱟᱭᱟ, ᱢᱟ ᱞᱟᱹᱭ ᱢᱮ ᱪᱤᱞᱤ ᱠᱟᱱᱟᱭ? ᱛᱮᱞᱟ, ᱞᱩᱢᱟᱹᱝ ᱠᱟᱱᱟᱭ᱾ ᱵᱟᱯᱞᱟ ᱜᱤᱨᱟᱹ ᱫᱚ ᱪᱮᱫ ᱯᱷᱩᱲᱩᱜ ᱛᱮᱠᱚ ᱟᱥᱮᱱᱟ? ᱛᱮᱞᱟ, ᱵᱷᱟᱶᱚᱡᱽ ᱯᱷᱩᱲᱩᱜ ᱛᱮᱠᱚ ᱟᱥᱮᱱᱟ᱾ ᱵᱟᱦᱟ ᱯᱚᱨᱚᱵᱽ ᱫᱚ ᱛᱤᱱᱟᱹᱜ ᱫᱤᱱ ᱠᱚ ᱢᱟᱱᱟᱣᱟ? ᱛᱮᱞᱟ, ᱯᱮ ᱫᱤᱱ ᱠᱚ ᱢᱟᱱᱟᱣᱟ᱾ ᱟᱹᱫ ᱢᱟᱱᱣᱟ ᱫᱚ ᱚᱠᱚᱭ ᱠᱤᱱ ᱛᱟᱦᱮᱸ ᱠᱟᱱᱟ? ᱛᱮᱞᱟ, ᱯᱤᱞᱪᱩ ᱦᱟᱲᱟᱢ ᱯᱤᱞᱪᱩ ᱵᱩᱲᱦᱤ᱾ ᱱᱮᱠᱥᱴ ᱠᱚᱥᱪᱮᱱ, ᱚᱠᱟ ᱫᱟᱨᱮ ᱫᱚ ᱥᱟᱹᱨᱤ ᱥᱟᱨᱡᱚᱢ ᱫᱟᱨᱮ ᱠᱚ ᱢᱮᱛᱟᱜᱼᱟ? ᱛᱮᱞᱟ, ᱥᱟᱨᱡᱚᱢ ᱫᱟᱨᱮ᱾ ᱥᱟᱱᱛᱟᱲᱟᱜ ᱡᱷᱚᱛᱚ ᱠᱷᱚᱱ ᱢᱟᱨᱮ ᱵᱤᱱᱛᱤ ᱫᱚ ᱚᱠᱟ ᱠᱟᱱᱟ? ᱛᱮᱞᱟ, ᱡᱚᱢᱥᱤᱢ ᱵᱤᱱᱛᱤ᱾ ᱟᱹᱫ ᱢᱟᱱᱣᱟ ᱫᱚ ᱪᱮᱫ ᱡᱚᱢ ᱛᱮᱠᱤᱱ ᱦᱟᱨᱟ ᱞᱮᱱᱟ? ᱛᱮᱞᱟ, ᱥᱩᱢᱛᱩ ᱵᱩᱠᱩᱭ ᱜᱷᱟᱥ ᱨᱮᱭᱟᱜ ᱡᱟᱝ ᱟᱨ ᱥᱟᱢᱟ ᱜᱷᱟᱥ ᱜᱮᱞᱮ ᱡᱚᱢ ᱛᱮ᱾ ᱥᱚᱦᱨᱟᱭ ᱯᱚᱨᱚᱵᱽ ᱨᱮ ᱚᱠᱟ ᱦᱤᱞᱳᱜ ᱜᱟᱹᱭ ᱠᱚ ᱪᱩᱢᱟᱹᱲᱟ ᱠᱚᱣᱟ? ᱛᱮᱞᱟ, ᱵᱚᱸᱜᱟ ᱢᱟᱦᱟ ᱦᱤᱞᱳᱜ᱾ ᱚᱲᱟᱜ ᱛᱮ ᱯᱟᱹᱭ ᱵᱚᱞᱚ ᱞᱮᱱᱠᱷᱟᱱ ᱵᱟᱝ ᱚᱰᱚᱠᱚᱜᱼᱟ, ᱱᱚᱣᱟ ᱢᱮᱱ ᱠᱟᱛᱷᱟ ᱨᱮᱭᱟᱜ ᱢᱟᱱᱮ ᱚᱞ ᱢᱮ᱾ ᱛᱮᱞᱟ, ᱫᱷᱟᱨ ᱦᱟᱛᱟᱣ ᱞᱮᱱᱠᱷᱟᱱ ᱵᱟᱝ ᱦᱟᱞᱟᱜᱼᱟ᱾ ᱤᱱᱟᱹ ᱛᱟᱭᱚᱢ, ᱡᱚᱢᱥᱤᱢ ᱵᱷᱮᱱᱛᱟ ᱠᱟᱛᱷᱟ ᱨᱮᱭᱟᱜ ᱢᱟᱱᱮ ᱚᱞ ᱢᱮ᱾ ᱛᱮᱞᱟ, ᱯᱮᱲᱟ ᱦᱚᱲ᱾ ᱴᱩᱝᱠᱤ ᱫᱤᱯᱤᱞ ᱵᱟᱯᱞᱟ ᱫᱚ ᱚᱠᱟ ᱞᱮᱠᱟᱱ ᱦᱚᱲᱟᱜ ᱵᱟᱯᱞᱟ ᱠᱟᱱᱟ? ᱛᱮᱞᱟ, ᱨᱮᱸᱜᱮᱡ ᱦᱚᱲᱟᱜ᱾ ᱜᱤᱫᱽᱨᱟᱹ ᱵᱟᱣᱞᱤ ᱫᱚ ᱛᱤᱱᱟᱹᱜ ᱞᱮᱠᱟᱛᱮ ᱦᱟᱹᱴᱤᱧ ᱜᱟᱱᱚᱜᱼᱟ? ᱛᱮᱞᱟ, ᱯᱮ ᱞᱮᱠᱟᱛᱮ ᱦᱟᱹᱴᱤᱧ ᱜᱟᱱᱚᱜᱼᱟ᱾ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱵᱟᱨᱭᱟ ᱦᱚᱯᱚᱱᱟᱜ ᱧᱩᱛᱩᱢ ᱚᱞ ᱢᱮ᱾ ᱛᱮᱞᱟ, ᱫᱷᱩᱢᱟᱹ ᱟᱨ ᱠᱟᱹᱨᱩ᱾ ᱚᱠᱟ ᱥᱮᱨᱮᱧ ᱫᱚ ᱥᱟᱱᱟᱢ ᱚᱠᱛᱚ ᱱᱟᱯᱟᱭ ᱟᱸᱡᱚᱢᱚᱜᱼᱟ? ᱛᱮᱞᱟ, ᱞᱟᱜᱽᱲᱮ᱾ ᱵᱟᱦᱟ ᱯᱚᱨᱚᱵᱽ ᱨᱮ ᱚᱠᱟ ᱦᱤᱞᱳᱜ ᱵᱤᱨ ᱠᱚ ᱥᱮᱸᱫᱽᱨᱟᱭᱟ? ᱛᱮᱞᱟ, ᱡᱟᱞᱮ ᱢᱟᱦᱟ ᱨᱮ᱾ ᱥᱟᱱᱛᱟᱞᱤ ᱯᱷᱳᱞᱠ ᱴᱮᱞᱥ ᱧᱩᱛᱩᱢᱟᱱ ᱯᱩᱛᱷᱤ ᱫᱚ ᱛᱤᱱᱟᱹᱜ ᱦᱟᱹᱴᱤᱧᱟ? ᱛᱮᱞᱟ, ᱵᱟᱨ ᱦᱟᱹᱴᱤᱧᱟ᱾ ᱫᱚᱝ ᱥᱮᱨᱮᱧ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱩᱭᱞᱤᱭᱟᱢ ᱡᱚᱨᱡᱽ ᱟᱨᱪᱟᱨ ᱟᱨ ᱜᱳᱯᱟᱞ ᱜᱟᱢᱟᱞᱤᱭᱮᱞ ᱥᱚᱨᱮᱱ᱾ ᱞᱟᱜᱽᱲᱮ ᱫᱚ ᱚᱠᱟ ᱨᱮᱠᱚ ᱮᱱᱮᱡᱼᱟ? ᱞᱟᱜᱽᱲᱮ ᱫᱚ ᱡᱷᱚᱛᱚ ᱡᱟᱭᱜᱟ ᱨᱮᱜᱮ ᱠᱚ ᱮᱱᱮᱡᱼᱟ᱾ ᱠᱩᱫᱩᱢ ᱨᱮ ᱠᱩᱲᱤᱫ ᱠᱩᱲᱤᱫ, ᱮᱨ ᱨᱮᱢᱟ ᱤᱛᱟᱹ ᱵᱟᱹᱱᱩᱜ, ᱡᱚ ᱨᱮᱢᱟ ᱡᱟᱝ ᱵᱟᱹᱱᱩᱜ, ᱢᱟ ᱞᱟᱹᱭ ᱢᱮ ᱪᱮᱫ ᱠᱟᱱᱟ? ᱛᱮᱞᱟ, ᱯᱩᱴᱠᱟᱹ᱾ ᱵᱷᱮᱱᱛᱟ ᱠᱟᱛᱷᱟ ᱠᱚᱪᱮ ᱠᱟᱲᱵᱟ᱾ ᱛᱮᱞᱟ ᱪᱟᱥ ᱠᱟᱹᱢᱤ᱾ ᱦᱚᱲ ᱥᱮᱨᱮᱧ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ ᱵᱟᱵᱩᱞᱟᱞ ᱢᱩᱨᱢᱩᱣᱟᱜ ᱚᱞ ᱠᱟᱱᱟ᱾ ᱦᱚᱲ ᱠᱩᱫᱩᱢ ᱯᱩᱛᱷᱤ ᱫᱚ ᱚᱠᱚᱭᱟᱜ ᱠᱟᱱᱟ? ᱛᱮᱞᱟ ᱩᱭᱞᱤᱭᱟᱢ ᱡᱚᱨᱡᱽ ᱟᱨᱪᱟᱨᱟᱜ ᱠᱟᱱᱟ᱾ ᱵᱟᱦᱟ ᱨᱮ ᱡᱟᱦᱮᱨ ᱟᱭᱳ ᱫᱚ ᱪᱤᱞᱤ ᱫᱟᱲᱮ ᱵᱚᱱ ᱵᱚᱸᱜᱟ ᱟᱭᱟ? ᱛᱮᱞᱟ ᱦᱮᱲᱟᱜ ᱠᱟᱞᱚᱴ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾